ᱥᱟᱱᱟᱢ ᱠᱚ ᱜᱩᱫ ᱢᱟᱨᱟᱱᱤ᱾ ᱛᱮᱦᱮᱧ ᱫᱚ ᱦᱩᱭᱩᱜ ᱠᱟᱱᱟ ᱦᱟᱨᱟ ᱦᱟᱨᱟ ᱵᱳᱢ᱾ ᱟᱫᱚ ᱠᱟᱱᱟ ᱦᱮᱨᱮᱞ ᱫᱟᱲᱮ ᱠᱚᱲᱟ᱾ ᱥᱮᱛᱟᱜ ᱞᱮ ᱦᱮᱡ ᱠᱟᱱᱟ ᱯᱟᱭᱨᱟᱜ᱾ ᱱᱚᱰᱮ ᱞᱮ ᱜᱩᱫ ᱞᱮ ᱢᱟᱨᱟᱣ ᱦᱚᱪᱚ ᱞᱟᱹᱜᱤᱫ᱾ ᱟᱨ ᱱᱩᱠᱩ ᱫᱚᱠᱚ ᱨᱮᱰᱤᱭᱮᱱᱟ ᱜᱩᱫ ᱢᱟᱨᱟᱣ ᱦᱚᱪᱚ ᱞᱟᱹᱜᱤᱫ ᱫᱚ᱾ ᱦᱟᱱᱠᱩ ᱛᱚᱨᱟᱭ ᱵᱷᱟᱛᱟᱝ ᱵᱩᱛᱩᱝ ᱴᱤᱢ᱾ ᱡᱟᱞᱟᱠᱟᱨ ᱞᱮ ᱯᱟᱭᱨᱟᱜᱼᱟ᱾ सब कोई अपना बॉडी दिखाएगा और हम लोग इधर में लड़वा पैदा करेगा। हम लोग पैदा नहीं करेगा। ᱱᱤᱛᱚᱜ ᱫᱚ ᱩᱱᱤ ᱫᱚ ᱦᱟᱨᱟ ᱦᱟᱨᱟ ᱵᱚᱢ ᱠᱮᱫᱟ ᱟᱡ ᱢᱚᱛᱚ ᱞᱟᱦᱟᱨᱮ᱾ ᱟᱨ ᱟᱞᱮ ᱫᱚ ᱱᱩᱭ ᱨᱟᱸᱜᱟᱯᱟᱹᱴᱤ᱾ ᱥᱟᱯᱲᱟᱣ ᱦᱚᱸ ᱵᱟᱝ ᱛᱟᱞᱮ ᱪᱚᱯᱚᱡ ᱛᱮ᱾ ᱜᱟᱹᱲᱟᱹ ᱢᱟᱨᱟᱜ ᱨᱮᱫᱚ ᱟᱞᱮ ᱦᱟᱸᱜ ᱟᱞᱮ ᱵᱩᱡᱟ ᱱᱤᱛᱚᱜ᱾ ᱱᱚᱰᱮ ᱞᱮ ᱵᱚᱞᱚᱭᱮᱱᱟ᱾ ᱡᱟᱦᱟᱸ ᱠᱷᱚᱱ ᱞᱮ ᱥᱩᱨᱩᱭᱟ ᱛᱮᱦᱮᱧ ᱫᱚ᱾ ᱟᱨ ᱯᱩᱨᱟᱹ ᱟᱹᱛᱩ ᱨᱮ ᱜᱟᱫᱟ ᱞᱮ ᱩᱲᱟᱹᱣ ᱡᱚᱢ ᱞᱮ ᱦᱮᱡ ᱠᱟᱱᱟ ᱨᱟᱵᱚᱱ ᱫᱚᱞ᱾ अरे हम लोग को दे दे भीतरी घर में। ठंडा लगे चुका है। ᱟᱞᱮ ᱫᱚᱠᱚ ᱮᱢᱟ ᱞᱮᱭᱟ ᱵᱷᱤᱛᱤᱨ ᱚᱲᱟᱜ ᱨᱮ ᱫᱟᱠᱟ᱾ ᱮᱱᱟᱱ ᱫᱟᱜ ᱫᱚ ᱤᱧ ᱠᱚ ᱮᱢ ᱞᱟᱦᱟ ᱫᱤᱧᱟ ᱟᱨ ᱫᱟᱠᱟ ᱫᱚ ᱱᱩᱜᱼᱩ ᱱᱩᱭ ᱠᱚ ᱮᱢ ᱞᱟᱦᱟ ᱫᱤᱧᱟ᱾ ᱟᱨ ᱤᱧ ᱟᱹᱨᱩᱵ ᱞᱟᱥᱴ ᱨᱮ ᱥᱮ, ᱚᱱᱟ ᱤᱭᱟᱹᱛᱮ ᱤᱧ ᱫᱟᱠᱟ ᱤᱧ ᱯᱷᱟᱥᱴ ᱤᱧ ᱯᱟᱲᱟᱣ ᱮᱱᱟ᱾ ᱡᱟᱦᱟᱸ ᱥᱮᱫ ᱨᱮᱢ ᱛᱟᱭᱚᱢ ᱠᱷᱟᱱ ᱡᱟᱦᱟᱸ ᱥᱮᱫ ᱫᱚᱢ ᱞᱟᱦᱟᱜ ᱜᱮᱭᱟ ᱥᱮ᱾ ᱟᱹᱰᱤ ᱩᱥᱟᱹᱨᱟ ᱤᱧ ᱠᱟᱹᱢᱤ ᱩᱢᱩᱜ ᱤᱭᱟᱹ ᱞᱮ ᱥᱮᱸᱫᱽᱨᱟᱭᱟ ᱜᱟᱡᱟᱲ᱾ ᱟᱨ ᱱᱚᱜᱼᱚᱭ ᱞᱮ ᱚᱰᱟᱣ ᱫᱟ ᱡᱷᱟᱹᱞᱤ᱾ ᱯᱨᱤᱯᱟᱨᱮᱥᱚᱱ ᱪᱟᱹᱞᱩ ᱟᱠᱟᱱᱟ᱾ ᱚᱱᱟ ᱦᱚᱸ ᱱᱚᱝᱠᱟᱛᱮ᱾ ᱜᱟᱡᱟᱲ ᱨᱮ ᱡᱟᱦᱟᱸ ᱵᱚᱱ ᱧᱮᱞ ᱠᱮᱫ, ᱱᱚᱣᱟ ᱜᱟᱡᱟᱲ ᱵᱚᱱ ᱥᱮᱸᱫᱽᱨᱟᱭᱟ ᱛᱮᱦᱮᱧ ᱫᱚ᱾ ᱟᱨ ᱱᱚᱰᱮ ᱫᱚ ᱡᱷᱟᱹᱞᱤ ᱚᱰᱟᱣ ᱦᱩᱭᱩᱜ ᱠᱟᱱᱟ᱾ ᱛᱚ ᱦᱟᱯᱮ ᱵᱚᱱ ᱚᱰᱟᱣ ᱞᱮᱜᱮ᱾ ᱥᱮᱸᱫᱽᱨᱟ ᱠᱮᱫᱟᱞᱮ, ᱠᱚᱢ ᱥᱮ ᱠᱚᱢ ᱧᱟᱢ ᱠᱚᱣᱟ ᱯᱩᱱᱭᱟ ᱠᱩᱞᱟᱹᱭ, ᱢᱤᱫᱴᱮᱡ ᱵᱟᱞᱮ ᱥᱟᱵ ᱫᱟᱲᱮᱭᱟᱜ ᱠᱚᱣᱟ᱾ ᱟᱹᱰᱤ ᱫᱩᱠ ᱠᱟᱛᱷᱟ᱾ ᱟᱨ ᱱᱚᱜᱼᱚᱭ ᱟᱞᱮ ᱩᱱᱟᱹᱜ ᱦᱚᱲ᱾ ᱟᱫᱚ ᱦᱟᱹᱱᱤ ᱫᱚ ᱟᱞᱮ ᱦᱚᱲ ᱦᱮᱱᱟᱜ ᱞᱮᱭᱟ, ᱟᱞᱮ ᱥᱟᱵ ᱠᱟᱛᱮ ᱢᱤᱫᱴᱮᱡ ᱯᱚᱛᱟᱢ ᱟᱹᱛᱩ ᱧᱟᱢ ᱠᱚᱣᱟ᱾ ᱮᱠ, ᱫᱩᱭ, ᱮᱠ, ᱫᱩᱭ, ᱛᱤᱱ, ᱪᱟᱹᱨ, ᱡᱟᱦᱟᱸ ᱞᱮ ᱯᱩᱱᱭᱟ ᱠᱩᱞᱟᱹᱭ ᱨᱮ, ᱯᱩᱱᱭᱟ ᱠᱩᱞᱟᱹᱭ ᱢᱤᱫᱴᱮᱡ ᱵᱟᱞᱮ ᱥᱟᱵ ᱫᱟᱲᱮᱭᱟᱜ ᱠᱚᱣᱟ᱾ ᱜᱷᱮᱨᱟᱣ ᱠᱟᱱ ᱞᱮ ᱱᱤᱛᱚᱜ᱾ ᱟᱹᱰᱤ ᱫᱩᱠ ᱠᱟᱛᱷᱟ ᱦᱳ᱾ ᱦᱟᱱᱟᱴᱟᱜ ᱤᱭᱟᱹ ᱠᱮᱴᱮᱡ ᱮᱱᱛᱮ ᱥᱮ ᱱᱚᱣᱟ ᱛᱮ᱾ ᱟᱹᱰᱤ ᱫᱩᱠ ᱠᱚᱥᱴᱚ ᱠᱟᱛᱮ ᱞᱮ ᱧᱟᱢ ᱠᱮᱫᱮᱭᱟ ᱢᱤᱫᱴᱮᱡ ᱦᱳ᱾ ᱪᱷᱚᱴᱤ ᱵᱟᱫ ᱨᱮ᱾ ᱪᱚᱞᱚ! ᱱᱩᱭ ᱫᱚ ᱞᱮ ᱧᱟᱢ 6 ᱱᱚᱢᱵᱚᱨ ᱨᱮ, ᱛᱚ ᱞᱮ ᱥᱟᱵ ᱠᱟᱫᱮᱭᱟ᱾ ᱮᱱᱟᱝ ᱠᱷᱚᱱ ᱮᱠᱫᱚᱢ ᱞᱟᱸᱜᱟ ᱪᱟᱵᱟᱣ ᱟᱠᱟᱱ ᱛᱟᱦᱮᱱᱟ᱾ 5 ᱨᱮ ᱫᱟᱹᱲ ᱦᱚᱪᱚ ᱠᱮᱫ ᱠᱚᱣᱟ᱾ ᱱᱩᱭ ᱫᱚ ᱠᱟᱱᱟ 6 ᱱᱚᱢᱵᱚᱨ ᱨᱮᱱ᱾ ᱟᱹᱰᱤ ᱜᱷᱟᱹᱲᱤᱡ ᱥᱮᱸᱫᱽᱨᱟ ᱯᱚᱨᱮ ᱩᱱᱤ ᱞᱮ ᱥᱟᱵ ᱠᱮᱫᱮᱭᱟ ᱢᱤᱫᱴᱮᱡ ᱯᱷᱟᱭᱱᱟᱞᱤ᱾ ᱥᱟᱵ ᱠᱟᱛᱮ ᱜᱚᱡ ᱩᱛᱟᱹᱨ ᱠᱮᱫᱮᱭᱟ ᱟᱹᱰᱤ ᱫᱩᱠ ᱡᱟᱞᱟᱛᱮ᱾ ᱠᱚᱢ ᱠᱚ, ᱟᱨ ᱱᱩᱠᱩ, ᱱᱩᱭ ᱛᱟᱦᱮᱸ ᱠᱟᱱᱟ 6 ᱱᱚᱢᱵᱚᱨ ᱨᱮᱱ᱾ ᱟᱨ ᱯᱟᱭᱨᱟ ᱠᱚ ᱫᱟᱹᱲ ᱯᱩᱴᱩᱨ ᱠᱟᱫᱟ᱾ ᱟᱨ ᱵᱟᱠᱷᱟᱡ ᱫᱚᱞᱮ ᱛᱤᱦᱤᱧ ᱫᱚ ᱯᱷᱚᱴᱟᱣ ᱟᱠᱟᱱ ᱛᱟᱦᱮᱱᱟ᱾ ᱟᱫᱚ ᱱᱚᱜᱼᱚᱭ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ ᱥᱟᱵ ᱠᱮᱫᱮ ᱠᱷᱟᱡ ᱛᱮᱞᱮ᱾ ᱟᱨ ᱯᱮ ᱞᱟᱹᱭ ᱛᱟᱵᱚᱱᱟ ᱟᱯᱮ ᱠᱚ ᱪᱤᱞᱤ ᱠᱚᱯᱮ ᱥᱟᱵ ᱠᱟᱜ ᱠᱚᱣᱟ ᱦᱟᱸᱜ ᱛᱮᱦᱮᱧᱟᱜ ᱥᱮᱸᱫᱽᱨᱟ ᱨᱮ᱾ ᱱᱤᱛᱚᱜ ᱫᱚ ᱥᱮᱸᱫᱽᱨᱟ ᱠᱟᱛᱮ ᱠᱷᱚᱡ ᱫᱚ ᱚᱲᱟᱜ ᱤᱧ ᱥᱮᱴᱮᱨᱮᱱ ᱛᱟᱵᱚᱱᱟ᱾ ᱩᱱᱤ ᱯᱮ ᱧᱮᱞ ᱠᱮᱫᱮ ᱢᱤᱫᱴᱮᱡ ᱤᱧ ᱩᱫᱩᱜ ᱟᱯᱮ᱾ ᱩᱱᱤ ᱜᱮ ᱛᱮᱦᱮᱧ ᱫᱚ ᱱᱚᱣᱟ ᱥᱮᱸᱫᱽᱨᱟ ᱫᱚ ᱢᱤᱫᱴᱮᱡ ᱥᱟᱵ ᱠᱟᱛᱮ ᱜᱮ ᱞᱮ ᱢᱩᱪᱟᱹᱫ ᱠᱮᱜᱼᱟ᱾ ᱟᱫᱚ ᱚᱱᱟ ᱯᱚᱨᱮ ᱛᱮ ᱤᱧ ᱦᱚᱸ ᱚᱲᱟᱜ ᱤᱧ ᱦᱮᱡ ᱛᱤᱭᱟᱹᱜ ᱠᱮᱫᱟ᱾ ᱟᱫᱚ ᱫᱮᱞᱟ ᱵᱚᱱ ᱱᱤᱛᱚᱜ ᱫᱚ ᱚᱲᱟᱜ ᱥᱮᱱ ᱠᱟᱛᱮ ᱟᱨ ᱵᱚᱱ ᱪᱟᱞᱟᱜᱼᱟ ᱵᱮᱡᱷᱟ ᱛᱩᱧ᱾ ᱛᱚ ᱫᱮᱞᱟ ᱵᱚᱱ ᱥᱮᱱ ᱞᱮᱱ ᱜᱮ ᱚᱲᱟᱜ ᱥᱮᱫ᱾ ᱥᱮᱸᱫᱽᱨᱟ ᱠᱷᱚᱱ ᱦᱮᱡ ᱠᱟᱛᱮ ᱫᱚ ᱡᱩᱨᱤ ᱛᱤᱧᱮ ᱟᱹᱜᱩ ᱠᱮᱫᱟ ᱛᱷᱟᱹᱨᱤ ᱫᱟᱜ᱾ ᱟᱨ ᱛᱮᱦᱮᱧ ᱫᱚ ᱱᱚᱛᱮ ᱨᱮ ᱡᱟᱸᱜᱟᱭ ᱟᱹᱨᱩᱵᱤᱧᱟ, ᱤᱥᱠᱮ ᱵᱟᱫᱽ ᱦᱟᱸᱜ ᱚᱲᱟᱜ ᱫᱚᱧ ᱵᱚᱞᱚᱜᱼᱟ᱾ ᱟᱫᱚ ᱱᱚᱜᱼᱚᱭ ᱦᱟᱸᱜ ᱟᱹᱜᱩ ᱠᱮᱫᱟ ᱛᱷᱟᱹᱨᱤ ᱟᱨ ᱵᱟᱹᱴᱤ ᱨᱮ ᱫᱟᱜ ᱟᱨ ᱵᱟᱹᱴᱤ ᱦᱚᱯᱚᱱ ᱨᱮ ᱥᱩᱱᱩᱢ᱾ ᱛᱚᱵᱮ ᱫᱮᱞᱟ ᱵᱚᱱ ᱡᱟᱸᱜᱟ ᱵᱚᱱ ᱟᱹᱨᱩᱵ ᱞᱮᱱ ᱜᱮ᱾ ᱱᱤᱛᱚᱜ ᱫᱚ ᱱᱚᱜᱼᱚᱭ ᱥᱮᱸᱫᱽᱨᱟ ᱠᱚ ᱦᱮᱡ ᱠᱟᱛᱮᱫ ᱱᱟᱦᱟᱜ ᱡᱟᱸᱜᱟ ᱠᱚ ᱟᱹᱨᱩᱵ ᱵᱟᱲᱟ ᱠᱤᱫᱤᱧᱟ, ᱟᱨ ᱱᱤᱛᱚᱜ ᱤᱧ ᱪᱟᱞᱟᱜᱼᱟ ᱚᱲᱟᱜ ᱥᱮᱫ᱾ ᱟᱨ ᱱᱤᱛᱚᱜ ᱫᱚᱵᱚᱱ ᱪᱟᱞᱟᱜᱼᱟ ᱦᱟᱸᱜ ᱠᱩᱞᱦᱤ ᱢᱩᱪᱟᱹᱫ ᱥᱮᱫ, ᱵᱮᱡᱷᱟ ᱛᱩᱧ ᱦᱩᱭᱩᱜᱼᱟ ᱱᱤᱛᱚᱜ ᱫᱚ᱾ ᱟᱫᱚ ᱫᱮᱞᱟ ᱵᱚᱱ ᱥᱟᱯᱲᱟᱣ ᱞᱮᱱ ᱜᱮ ᱟᱨ ᱵᱚᱱ ᱪᱟᱞᱟᱜᱼᱟ 1 ᱱᱚᱢᱵᱚᱨ ᱰᱟᱹᱦᱤ ᱫᱚ ᱵᱮᱡᱷᱟ ᱛᱩᱧ᱾ ᱥᱮᱸᱫᱽᱨᱟ ᱠᱚᱧ ᱦᱮᱡ ᱮᱱᱟ, ᱟᱫᱚ ᱱᱤᱛᱚᱜ ᱫᱚ ᱦᱩᱭᱱᱟ ᱥᱚᱢᱚᱭ, ᱢᱟᱱᱮ ᱟᱹᱭᱩᱵ ᱵᱮᱲᱟᱭᱮᱱᱟ᱾ ᱟᱫᱚ ᱛᱷᱚᱲᱟ ᱱᱤᱛᱚᱜ ᱵᱚᱱ ᱥᱮᱱ ᱞᱮᱱ ᱜᱮ ᱵᱮᱡᱷᱟ ᱛᱩᱧ᱾ ᱟᱫᱚ ᱱᱚᱜᱼᱚᱭ ᱱᱚᱝᱠᱟ ᱜᱮᱧ ᱥᱟᱯᱲᱟᱣ ᱨᱮᱰᱤᱭᱮᱱᱟ᱾ ᱛᱚ ᱫᱮᱞᱟ ᱵᱚᱱ ᱥᱮᱱ ᱞᱮᱱ ᱜᱮ ᱵᱮᱡᱷᱟ ᱛᱩᱧ᱾ ᱱᱚᱜᱼᱚᱭ ᱛᱟᱵᱚᱱ ᱱᱤᱛᱚᱜ ᱫᱚ ᱞᱮ ᱢᱚᱦᱰᱟ ᱠᱮᱫᱟ ᱱᱟᱭᱠᱮ ᱚᱲᱟᱜ ᱠᱷᱚᱡ ᱫᱚ ᱠᱩᱞᱦᱤ ᱢᱩᱪᱟᱹᱫ ᱥᱮᱫ᱾ ᱟᱨ ᱛᱷᱚᱲᱟ ᱫᱚ ᱦᱟᱹᱱᱠᱩ ᱠᱚᱲᱟ ᱠᱚ ᱞᱟᱦᱟᱣ ᱟᱠᱟᱱ ᱛᱟᱞᱮ, ᱤᱧ ᱱᱚᱜᱼᱚᱭ ᱛᱟᱭᱚᱢ ᱟᱠᱟᱱ ᱛᱟᱵᱚᱱᱟ᱾ ᱟᱨ ᱱᱟᱭᱠᱮ ᱦᱟᱲᱟᱢ ᱦᱚᱸᱭ ᱞᱟᱦᱟᱣ ᱟᱠᱟᱱ ᱛᱟᱵᱚᱱᱟ ᱱᱟᱥᱮᱭᱟᱜ ᱜᱮ ᱵᱚᱞᱮ᱾ ᱛᱚ ᱫᱮᱞᱟ ᱵᱚᱱ ᱥᱮᱱ ᱵᱟᱝ ᱛᱩᱧ ᱞᱟᱹᱜᱤᱫ ᱵᱚᱱ᱾ ᱱᱚᱜᱼᱚᱭ ᱛᱟᱵᱚᱱ ᱛᱚ ᱛᱮᱦᱮᱧᱟᱜ ᱫᱚ ᱱᱚᱜᱼᱚᱭ ᱨᱮᱵᱚᱱ ᱛᱩᱧᱟ᱾ ᱪᱚᱞᱚ ᱛᱚᱵᱮ᱾ ᱱᱚᱜᱼᱚᱭ ᱛᱚᱵᱮ ᱱᱤᱛᱚᱜ ᱫᱚ ᱚᱱᱟ ᱫᱚᱞᱮ ᱵᱮᱱᱟᱣ ᱠᱮᱜᱼᱟ, ᱟᱫᱚ ᱱᱤᱛᱚᱜ ᱵᱚᱱ ᱛᱩᱧᱟ᱾ ᱛᱚᱵᱮ ᱦᱮᱸ, ᱡᱷᱟᱲ ᱠᱷᱚᱡ᱾ ᱛᱚᱵᱮ ᱪᱚᱞᱚ᱾ ᱟᱨ ᱱᱚᱜᱼᱚᱭ ᱛᱟᱵᱚᱱ ᱛᱤᱦᱤᱧ ᱫᱚ ᱱᱚᱜᱼᱚᱭ ᱫᱚᱧ ᱡᱚᱥ ᱠᱮᱫ ᱛᱟᱵᱚᱱᱟ ᱤᱧ ᱜᱮ ᱟᱨᱦᱚᱸ᱾ ᱱᱮᱥ ᱫᱚ ᱦᱩᱭᱮᱱ ᱛᱤᱧᱟᱹ 3 ᱵᱚᱪᱷᱚᱨ ᱱᱚᱣᱟ ᱨᱮᱭᱟᱜ ᱯᱨᱟᱭᱤᱡᱽ ᱫᱚ᱾ ᱪᱚᱞᱚ᱾ ᱱᱚᱜᱼᱚᱭ ᱡᱟᱦᱟᱸ ᱵᱚᱱ ᱵᱮᱱᱟᱣ ᱞᱮᱫ, ᱚᱸᱰᱮ ᱵᱚᱱ ᱵᱮᱱᱟᱣ ᱛᱩᱧ ᱞᱟᱹᱜᱤᱫ, ᱛᱚ ᱚᱸᱰᱮ ᱡᱚᱥ ᱠᱮᱫ ᱛᱟᱵᱚᱱᱟ ᱤᱧ ᱟᱨᱦᱚᱸ᱾ ᱱᱟᱥᱮ ᱵᱚᱱ ᱠᱚᱲᱟ ᱠᱮᱫ ᱛᱟᱵᱚᱱᱟ ᱤᱧ᱾ ᱵᱷᱮᱡᱟ ᱠᱷᱩᱱᱴᱤ ᱡᱚᱥ ᱠᱮᱫ ᱛᱟᱞᱮᱭᱟ᱾ ᱟᱹᱰᱤ ᱢᱚᱡᱽ᱾ ᱱᱚᱣᱟ ᱫᱚ ᱟᱵᱚ ᱮᱠᱫᱚᱢ ᱯᱚᱨᱚᱢ, ᱮᱠᱫᱚᱢ ᱟᱹᱰᱤ ᱢᱚᱡᱽ ᱫᱚ᱾ ᱪᱚᱞᱚ, ᱛᱮᱦᱮᱧᱟᱜ ᱫᱚ ᱚᱱᱟ ᱴᱷᱮᱯ ᱫᱚ ᱱᱩᱭ ᱠᱚᱲᱟ ᱯᱟᱥ ᱠᱮᱫ ᱛᱟᱞᱮᱭᱟ᱾ ᱢᱚᱡᱟᱭ ᱟᱹᱭᱠᱟᱹᱣ ᱫᱟ, ᱠᱚᱭᱚᱜ ᱠᱟᱫᱟ᱾ इसको पहले वहाँ पर तीन बार घुमाया जाएगा, एक बार हो चुका है, दो बार और एक बार, हाँ, तीन बार। अब इसको छोड़ा जाएगा, देखते हैं किधर जाता है। ᱮᱠᱫᱚᱢ ᱢᱤᱫ ᱨᱮ ᱵᱚᱱ᱾ ᱛᱚ ᱡᱟᱦᱟᱸ ᱵᱚᱱ ᱧᱮᱞ ᱵᱟᱲᱟ ᱠᱮᱫ, ᱟᱞᱮ ᱟᱹᱛᱩ ᱨᱮᱭᱟᱜ ᱥᱟᱠᱨᱟᱛ ᱫᱚ ᱥᱮᱸᱫᱽᱨᱟ ᱵᱟᱲᱟ ᱠᱟᱛᱮᱫ ᱵᱮᱡᱷᱟ ᱞᱮ ᱛᱩᱧ ᱠᱮᱜᱼᱟ᱾ ᱛᱩᱧ ᱵᱟᱲᱟ ᱠᱟᱛᱮᱫ ᱱᱟᱭᱠᱮ ᱚᱸᱰᱮ ᱠᱷᱚᱱ ᱞᱮ ᱮᱱᱮᱡ ᱟᱹᱜᱩ ᱠᱮᱫᱮᱭᱟ᱾ ᱟᱫᱚ ᱚᱸᱰᱮ ᱧᱤᱫᱟᱹᱭᱮᱱ ᱛᱮ ᱚᱱᱟ ᱵᱷᱤᱰᱤᱭᱳ ᱫᱚ ᱵᱟᱹᱧ ᱵᱷᱤᱰᱤᱭᱳ ᱞᱮᱫᱼᱟ᱾ ᱟᱫᱚ ᱟᱯᱮ ᱦᱟᱸᱜ ᱯᱮ ᱞᱟᱹᱭ ᱛᱟᱵᱚᱱᱟ ᱠᱚᱢᱮᱱᱴ ᱛᱮ, ᱟᱯᱮ ᱥᱮᱫ ᱪᱮᱫ ᱞᱮᱠᱟ ᱵᱮᱡᱷᱟ ᱯᱮ ᱛᱩᱧᱟ, ᱦᱟᱸᱜ ᱯᱮ ᱵᱟᱲᱟᱭ ᱦᱚᱪᱚᱧᱟ᱾ ᱢᱟ ᱮᱱᱠᱷᱟᱱ ᱡᱚᱛᱚ ᱠᱚ ᱡᱚᱦᱟᱨ᱾